ᱱᱚᱣᱟ ᱵᱟᱝ ᱩᱨᱩᱢ ᱵᱟᱝ ᱪᱤᱱᱦᱟᱹᱣ ᱨᱮᱱᱟᱜ ᱠᱟᱨᱚᱱ ᱫᱚ ᱦᱩᱭᱩᱜ ᱠᱟᱱᱟ ᱢᱤᱫᱴᱟᱝ ᱯᱟᱨᱴᱤ ᱨᱮᱱᱟᱜ ᱚᱦᱚᱝᱠᱟᱨ ᱛᱮ ᱟᱸᱫᱷᱟ ᱟᱠᱟᱱ ᱦᱚᱲ ᱠᱚᱫᱚ ᱵᱟᱠᱚ ᱴᱷᱤᱠᱟᱹ ᱠᱚᱣᱟ, ᱵᱟᱠᱚ ᱩᱨᱩᱢ ᱠᱚᱣᱟ᱾ ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱢᱤᱫ ᱢᱟᱨᱟᱝ ᱥᱟᱛᱟᱢ ᱤᱫᱤ ᱠᱟᱛᱮ᱾ ᱛᱚᱵᱮ ᱫᱮ ᱚᱠᱛᱚ ᱚᱰᱚᱠ ᱠᱟᱛᱮ ᱟᱸᱡᱚᱢ ᱛᱟᱵᱚᱱ ᱯᱮ, ᱚᱱᱟ ᱥᱟᱛᱟᱢ ᱫᱚ ᱪᱮᱫ ᱠᱟᱱᱟ ᱢᱮᱱᱛᱮ ᱵᱟᱲᱟᱭ ᱛᱟᱵᱚᱱ ᱯᱮ᱾ ᱛᱚᱵᱮ ᱱᱚᱜᱼᱚᱭ ᱡᱮ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱡᱟᱹᱛᱤ ᱡᱩᱲᱩ ᱞᱟᱹᱜᱤᱫ, ᱟᱵᱚᱣᱟᱜ ᱢᱟᱱ ᱥᱚᱱᱢᱟᱱ ᱞᱟᱹᱜᱤᱫ, ᱡᱚᱛᱚᱣᱟᱜ ᱞᱟᱹᱜᱤᱫ ᱟᱵᱚᱣᱟᱜ ᱵᱷᱤᱛᱤᱨ ᱨᱮ ᱟᱵᱚ ᱜᱮᱵᱚ ᱵᱟᱹᱭᱨᱤᱜ ᱠᱟᱱᱟ, ᱟᱵᱚ ᱜᱮᱵᱚ ᱵᱤᱨᱳᱫᱷᱤᱜ ᱠᱟᱱᱟ, ᱟᱵᱚ ᱜᱮᱵᱚ ᱫᱩᱥᱢᱚᱱᱚᱜ ᱠᱟᱱᱟ ᱟᱵᱚ ᱟᱵᱚ ᱛᱟᱞᱟᱨᱮ᱾ ᱱᱚᱣᱟ ᱵᱚ ᱧᱮᱞᱮᱫ ᱜᱮᱭᱟ, ᱥᱟᱶᱛᱟ ᱞᱟᱹᱜᱤᱫ, ᱥᱚᱢᱟᱡᱽ ᱞᱟᱹᱜᱤᱫ ᱚᱠᱚᱭ ᱠᱚ ᱠᱟᱹᱢᱤ ᱠᱟᱱᱟ? ᱦᱚ ᱥᱟᱱᱛᱟᱲ ᱱᱤᱭᱩᱡᱽ ᱪᱮᱱᱮᱞ ᱪᱟᱞᱟᱣᱤᱭᱟᱹ ᱪᱮ ᱵᱤᱱ ᱵᱚᱥᱛᱚᱨ ᱠᱩᱭᱴᱩ ᱵᱟᱞᱟ ᱜᱩᱱᱰᱟ, ᱡᱟᱦᱟᱸ ᱫᱚ ᱵᱟᱦᱟ ᱯᱷᱟᱨᱟᱢ ᱵᱷᱩᱵᱽᱱᱮᱥᱚᱨ ᱨᱮᱱ, ᱵᱟᱦᱟ ᱯᱷᱟᱨᱟᱢ ᱵᱷᱩᱵᱽᱱᱮᱥᱚᱨ ᱨᱮᱱ ᱠᱩᱭᱴᱩ ᱵᱟᱞᱟ ᱜᱩᱱᱰᱟ ᱱᱚᱣᱟ ᱠᱚ ᱢᱮᱱᱮᱜᱼᱟ, ᱵᱤᱱ ᱵᱚᱥᱛᱚᱨ ᱵᱟᱞᱟ ᱜᱩᱱᱰᱟ ᱱᱚᱣᱟ ᱠᱚ ᱢᱮᱱᱮᱜᱼᱟ, ᱟᱞᱮ ᱦᱚᱸ ᱥᱟᱶᱛᱟ ᱥᱩᱥᱟᱹᱨᱤᱭᱟᱹ ᱠᱟᱱ ᱜᱮᱭᱟᱞᱮ, ᱟᱞᱮ ᱦᱚᱸ ᱥᱟᱶᱛᱟ ᱥᱩᱥᱟᱹᱨᱤᱭᱟᱹ ᱠᱟᱱ ᱜᱮᱭᱟᱞᱮ᱾ ᱛᱚᱵᱮ ᱛᱮᱦᱮᱧ ᱟᱠᱚᱣᱟᱜ ᱚᱱᱟ ᱠᱟᱹᱢᱤ ᱠᱟᱹᱨᱫᱷᱟᱹᱱᱤ ᱧᱮᱞ ᱠᱟᱛᱮ, ᱨᱚᱢᱮᱥ ᱥᱚᱨᱮᱱ ᱜᱚᱢᱠᱮ ᱛᱟᱹᱠᱤᱱᱟᱜ ᱠᱩᱨᱩᱢᱩᱴᱩ ᱧᱮᱞ ᱠᱟᱛᱮ, ᱡᱚᱛᱚ ᱜᱮ ᱱᱟᱦᱟᱜ ᱵᱚ ᱴᱷᱤᱠᱟᱹ ᱫᱟᱲᱮᱭᱟᱠᱚ ᱠᱟᱱᱟ ᱡᱮ ᱚᱠᱚᱭ ᱫᱚ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱪᱮ ᱚᱠᱚᱭ ᱫᱚ ᱟᱵᱚ ᱠᱚ ᱞᱟᱹᱜᱤᱫ ᱵᱤᱨᱳᱫᱷᱤ ᱠᱟᱱᱟ ᱠᱚ ᱢᱮᱱᱛᱮ᱾ ᱛᱚᱵᱮ ᱚᱱᱟ ᱥᱟᱶ ᱥᱟᱶᱛᱮ ᱱᱤᱛᱚᱜ ᱟᱹᱰᱤ ᱢᱤᱫᱴᱟᱝ ᱦᱟᱦᱟᱲᱟ ᱪᱤᱛᱟᱹᱨ, ᱟᱹᱰᱤ ᱦᱟᱦᱟᱲᱟ ᱢᱟᱨᱟᱝ ᱵᱷᱤᱰᱤᱭᱳ ᱜᱩᱨᱞᱟᱹ ᱟᱹᱪᱩᱨᱚᱜ ᱠᱟᱱᱟ, ᱡᱟᱦᱟᱸ ᱫᱚ ᱧᱮᱞ ᱠᱟᱛᱮ ᱤᱧᱦᱚᱸ ᱵᱷᱟᱹᱲᱩᱢᱵᱷᱟᱜ ᱤᱧ ᱵᱩᱡᱷᱟᱹᱣ ᱠᱮᱫ ᱛᱟᱵᱚᱱᱟ᱾ ᱛᱚᱵᱮ ᱟᱯᱮ ᱫᱚ ᱵᱷᱟᱹᱲᱩᱢᱵᱷᱟᱜ ᱯᱮ ᱵᱩᱡᱷᱟᱹᱣᱟ ᱪᱮ ᱵᱟᱝ, ᱤᱧ ᱫᱚ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚᱵᱮ ᱱᱚᱛᱮ ᱠᱚᱭᱚᱜ ᱛᱟᱵᱚᱱ ᱯᱮ, ᱱᱚᱛᱮ ᱱᱩᱭ ᱴᱟᱠᱞᱟ ᱯᱮ ᱧᱮᱞᱮ ᱠᱟᱱ ᱛᱟᱵᱚᱱᱟ, ᱯᱟᱞᱮ ᱯᱮ ᱴᱷᱤᱠᱟᱹ ᱟᱠᱟᱫᱮ ᱜᱮᱭᱟ᱾ ᱛᱚᱵᱮ ᱤᱧ ᱫᱚ ᱵᱟᱹᱧ ᱴᱷᱤᱠᱟᱹ ᱟᱠᱟᱫᱮᱭᱟ, ᱚᱠᱚᱭ ᱠᱟᱱᱟᱭ, ᱚᱠᱚᱭ ᱫᱚ ᱵᱟᱝ ᱠᱟᱱᱟᱭ, ᱦᱮᱸ ᱪᱚᱝ ᱤᱫᱩ ᱪᱚᱝ, ᱤᱧ ᱫᱚ ᱵᱟᱹᱧ ᱵᱟᱲᱟᱭ ᱟᱠᱟᱫᱮᱭᱟ᱾ ᱛᱚᱵᱮ ᱱᱩᱭ ᱡᱟᱦᱟᱸᱭ ᱢᱮᱱᱮᱜᱼᱟ, ᱚᱱᱟ ᱦᱤᱥᱟᱹᱵ ᱛᱮᱜᱮ ᱤᱧ ᱦᱚᱸ ᱠᱟᱛᱷᱟᱧ ᱢᱮᱱᱮᱫ ᱛᱟᱵᱚᱱᱟ᱾ ᱱᱩᱭ ᱴᱟᱠᱞᱟᱭ ᱢᱮᱱᱮᱜᱼᱟ, ᱥᱩᱨᱭᱟ ᱦᱟᱸᱥᱫᱟᱜ ᱫᱚ ᱚᱠᱚᱭ ᱠᱟᱱᱟᱭ? ᱟᱨᱦᱚᱸ ᱠᱩᱞᱤ ᱠᱟᱱᱟ, ᱚᱠᱚᱭ ᱠᱟᱱᱟ? ᱤᱧ ᱫᱚ ᱵᱟᱹᱧ ᱵᱟᱲᱟᱭ ᱟᱠᱟᱫᱮᱭᱟ᱾ ᱱᱩᱭ ᱚᱱᱟ ᱠᱟᱛᱷᱟᱭ ᱢᱮᱱᱮᱜᱼᱟ, ᱱᱩᱭ ᱴᱟᱠᱞᱟ᱾ ᱛᱚᱵᱮ ᱩᱭᱦᱟᱹᱨ ᱛᱟᱵᱚᱱ ᱯᱮ ᱱᱚᱣᱟ ᱥᱩᱨ ᱫᱤᱱ ᱨᱮᱱᱟᱜ ᱠᱟᱛᱷᱟ ᱜᱮ᱾ ᱯᱟᱞᱮᱱ ᱤᱧᱟᱹᱜ ᱠᱟᱛᱷᱟ ᱟᱸᱡᱚᱢ ᱵᱟᱲᱟ ᱠᱟᱛᱮ ᱪᱚ ᱱᱟᱦᱟᱜ ᱚᱠᱚᱭ ᱠᱚᱪᱚ ᱯᱮ ᱨᱟᱹᱜᱤᱜ ᱛᱟᱵᱚᱱᱟ, ᱚᱠᱚᱭ ᱠᱚᱪᱚ ᱱᱟᱦᱟᱜ ᱯᱮ ᱮᱫᱨᱮᱜ ᱛᱟᱵᱚᱱᱟ᱾ ᱛᱚᱵᱮ ᱨᱟᱹᱜᱤ ᱮᱫᱨᱮᱜ ᱞᱮᱠᱟᱱ ᱠᱟᱛᱷᱟ ᱫᱚ ᱱᱟᱦᱟᱜ ᱤᱧ ᱦᱤᱥᱟᱹᱵ ᱛᱮᱫᱚ ᱵᱟᱹᱧ ᱢᱮᱱᱮᱫ ᱛᱟᱵᱚᱱᱟ᱾ ᱦᱚᱸ, ᱨᱟᱹᱜᱤᱜ ᱠᱷᱟᱱ ᱯᱮ ᱨᱟᱹᱜᱤᱜ ᱛᱟᱵᱚᱱ ᱯᱮ᱾ ᱛᱚᱵᱮ ᱱᱚᱜᱼᱚᱭ ᱡᱮ ᱥᱩᱨ ᱫᱤᱱ ᱜᱮ ᱟᱵᱚᱭᱤᱡ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱹᱠᱤᱱ ᱟᱵᱚ ᱠᱚ ᱵᱟᱹᱜᱤ ᱠᱟᱛᱮ ᱟᱵᱚ ᱠᱚ ᱛᱟᱞᱟ ᱠᱷᱚᱱ ᱟᱹᱰᱤ ᱥᱟᱺᱜᱤᱧ ᱠᱤᱱ ᱪᱟᱞᱟᱣᱮᱱ ᱛᱟᱵᱚᱱᱟ᱾ ᱛᱚᱵᱮ ᱡᱚᱠᱷᱚᱱ ᱡᱟᱦᱟᱸ ᱦᱤᱞᱳᱜ ᱠᱤᱱ ᱵᱚᱸᱜᱟ ᱛᱟᱞᱟᱭᱮᱱᱟ, ᱡᱟᱦᱟᱸ ᱯᱟᱨᱴᱤ ᱨᱤᱱᱤᱡ ᱠᱟᱱᱟᱭ, ᱡᱟᱦᱟᱸ ᱩᱢᱩᱞ ᱨᱤᱱᱤᱡ ᱠᱟᱱᱟᱭ ᱟᱵᱚᱭᱤᱡ ᱫᱤᱥᱚᱢ ᱜᱩᱨᱩ ᱥᱤᱵᱩ ᱥᱚᱨᱮᱱ, ᱛᱚᱵᱮ ᱚᱱᱟ ᱯᱟᱨᱴᱤ ᱠᱷᱚᱱ ᱮᱴᱟᱜ ᱯᱟᱨᱴᱤ ᱠᱚᱨᱮᱱ ᱦᱚᱸᱠᱚ ᱦᱮᱡ ᱞᱮᱱᱟ ᱥᱟᱜᱟᱞ ᱥᱟᱜᱟᱞ, ᱡᱟᱦᱟᱸ ᱫᱚ ᱫᱤᱥᱚᱢ ᱜᱩᱨᱩ ᱥᱟᱢᱟᱝ ᱨᱮ ᱫᱩᱠ ᱥᱚᱫᱚᱨ ᱥᱟᱢᱟᱝ ᱞᱟᱹᱜᱤᱫ ᱛᱮ, ᱠᱚᱞᱯᱚᱱᱟ ᱥᱟᱢᱟᱝ ᱨᱮ, ᱟᱨ ᱟᱵᱚ ᱡᱷᱟᱲᱠᱷᱚᱸᱰ ᱨᱮᱱᱟᱜ ᱢᱟᱨᱟᱝ ᱢᱟᱹᱱ ᱢᱟᱹᱪᱤ ᱨᱮ ᱫᱩᱲᱩᱵ ᱟᱠᱟᱱ ᱡᱟᱦᱟᱸᱭ ᱦᱮᱢᱚᱱᱛᱚ ᱥᱚᱨᱮᱱ ᱜᱚᱢᱠᱮ ᱛᱟᱹᱠᱤᱱ ᱥᱟᱞᱟᱜ ᱦᱚᱸ ᱫᱩᱠ ᱠᱚ ᱥᱟᱢᱟᱝ ᱠᱮᱜᱼᱟ, ᱫᱩᱠ ᱠᱚ ᱦᱟᱹᱯᱟᱹᱴᱤᱧ ᱮᱱᱟ, ᱡᱟᱦᱟᱸ ᱫᱚ ᱟᱵᱚ ᱵᱷᱟᱨᱚᱛ ᱫᱤᱥᱚᱢ ᱨᱮᱱᱟᱜ ᱪᱚᱴ ᱩᱥᱩᱞ ᱢᱟᱹᱱ ᱢᱟᱹᱪᱤ ᱨᱮ ᱫᱩᱲᱩᱵ ᱟᱠᱟᱱ ᱱᱚᱨᱮᱱᱫᱨᱚ ᱢᱳᱫᱤ ᱜᱚᱢᱠᱮ, ᱩᱱᱠᱤᱱ ᱦᱚᱸᱠᱤᱱ ᱦᱮᱡ ᱞᱮᱱᱟ, ᱩᱱᱠᱤᱱ ᱦᱚᱸᱠᱤᱱ ᱥᱮᱴᱮᱨ ᱞᱮᱱᱟ, ᱡᱟᱦᱟᱸ ᱫᱚ ᱟᱹᱠᱤᱱᱟᱜ ᱫᱩᱠ ᱠᱤᱱ ᱥᱟᱢᱟᱝ ᱠᱮᱜᱼᱟ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱹᱠᱤᱱᱟᱜ ᱫᱮᱦᱟᱱᱛ, ᱢᱟᱱᱮ ᱵᱚᱸᱜᱟ ᱛᱟᱞᱟᱭᱮᱱᱟ ᱚᱠᱛᱚ ᱨᱮ᱾ ᱛᱚᱵᱮ ᱱᱚᱜᱼᱚᱭ ᱡᱮ ᱥᱩᱨᱭᱟ ᱦᱟᱸᱥᱫᱟ ᱜᱚᱢᱠᱮ ᱛᱟᱹᱠᱤᱱ, ᱤᱧ ᱞᱮᱠᱟᱱ ᱦᱚᱲ ᱡᱚᱠᱷᱚᱱ ᱥᱩᱨᱭᱟ ᱦᱟᱸᱥᱫᱟ ᱜᱚᱢᱠᱮᱧ ᱴᱷᱤᱠᱟᱹᱭᱮ ᱠᱟᱱᱟ, ᱤᱧ ᱞᱮᱠᱟᱱ ᱦᱚᱲ ᱡᱚᱠᱷᱚᱱ ᱥᱩᱨᱭᱟ ᱦᱟᱸᱥᱫᱟ ᱜᱚᱢᱠᱮ ᱛᱟᱹᱠᱤᱱᱤᱧ ᱵᱟᱲᱟᱭᱮᱫ ᱠᱤᱱᱟ, ᱛᱚᱵᱮ ᱱᱩᱭ ᱴᱟᱠᱞᱟ ᱪᱮᱫᱟᱜ ᱵᱟᱭ ᱴᱷᱤᱠᱟᱹᱭᱟ, ᱪᱮᱫᱟᱜ ᱵᱟᱭ ᱩᱨᱩᱢᱮᱭᱟ, ᱪᱮᱫᱟᱜ ᱵᱟᱭ ᱪᱤᱱᱦᱟᱹᱣᱮᱭᱟ ᱥᱩᱨᱭᱟ ᱦᱟᱸᱥᱫᱟ ᱜᱚᱢᱠᱮ ᱛᱟᱹᱠᱤᱱ? ᱡᱟᱦᱟᱸ ᱞᱮᱠᱟ ᱱᱚᱨᱮᱱᱫᱨᱚ ᱢᱳᱫᱤ ᱡᱚᱠᱷᱚᱱ ᱥᱤᱵᱩ ᱥᱚᱨᱮᱱ ᱜᱚᱢᱠᱮ ᱛᱟᱹᱠᱤᱱᱟᱜ ᱜᱚᱡ ᱦᱚᱲᱢᱚ ᱧᱮᱞ ᱞᱟᱹᱜᱤᱫ ᱮ ᱦᱮᱡ ᱮᱱᱟ, ᱩᱱᱤ ᱢᱟ ᱩᱱᱟᱹᱜ ᱪᱚᱴ ᱨᱤᱱᱤᱡ, ᱩᱱᱤ ᱢᱟ ᱩᱱᱟᱹᱜ ᱪᱚᱴ ᱨᱤᱱᱤᱡ, ᱩᱱᱤ ᱟᱬᱜᱚ ᱦᱮᱡ ᱠᱟᱛᱮ ᱥᱤᱵᱩ ᱥᱚᱨᱮᱱ ᱜᱚᱢᱠᱮ ᱛᱟᱹᱠᱤᱱᱟᱜ ᱜᱚᱡ ᱦᱚᱲᱢᱚ ᱴᱷᱮᱱ ᱦᱮᱡ ᱠᱟᱛᱮ ᱫᱩᱠ ᱠᱤᱱ ᱥᱚᱫᱚᱨ ᱥᱟᱢᱟᱝ ᱠᱮᱜᱼᱟ, ᱡᱟᱦᱟᱸ ᱫᱚ ᱪᱮᱛᱟᱱ ᱠᱷᱚᱱ, ᱪᱚᱴ ᱠᱷᱚᱱ᱾ ᱟᱨ ᱛᱮᱦᱮᱧ ᱢᱟ ᱱᱩᱭ ᱦᱚᱸ ᱢᱤᱫᱴᱟᱝ ᱵᱤᱫᱷᱟᱭᱚᱠ ᱠᱟᱱᱟᱭ, ᱟᱨ ᱟᱵᱚᱭᱤᱡ ᱥᱩᱨᱭᱟ ᱦᱟᱸᱥᱫᱟ ᱜᱚᱢᱠᱮ ᱛᱟᱹᱠᱤᱱ ᱦᱚᱸ ᱵᱤᱫᱷᱟᱭᱚᱠ ᱠᱟᱱᱟ ᱠᱤᱱ᱾ ᱛᱚᱵᱮ ᱩᱱᱠᱤᱱ ᱩᱱᱠᱤᱱ ᱪᱮᱫᱟᱜ ᱵᱟᱹᱠᱤᱱ ᱪᱤᱱᱦᱟᱹᱣᱟ? ᱪᱮᱫᱟᱜ ᱵᱟᱹᱠᱤᱱ ᱪᱤᱱᱦᱟᱹᱣᱟ? ᱮᱴᱟᱜ ᱠᱮᱫᱮᱭᱟᱢ᱾ माने हम नहीं जानते कौन है सूर्या हंसदा, हम भी इस टकला को नहीं जानते कौन है। अरे कौन है रे ज्ञानी बाबा तू, ᱴᱟᱠᱞᱮ ᱢᱩᱱᱰᱟ? ᱵᱟᱢ ᱪᱤᱱᱦᱟᱹᱣᱮᱭᱟ᱾ ᱟᱯᱮ ᱟᱯᱮ ᱞᱮᱵᱮᱞ ᱨᱤᱱᱤᱡ ᱦᱚᱲ ᱟᱢ ᱵᱟᱢ ᱪᱤᱱᱦᱟᱹᱣᱮᱭᱟ, ᱵᱟᱢ ᱴᱷᱤᱠᱟᱹᱭᱮᱭᱟ᱾ ᱡᱮ ᱵᱚᱦᱚᱜ ᱨᱮ ᱩᱵ ᱵᱟᱹᱱᱩᱜ ᱟᱱᱟ ᱢᱮᱱᱛᱮ ᱵᱚᱦᱚᱜ ᱨᱮ ᱦᱟᱛᱟᱝ ᱪᱟᱵᱟᱭᱮᱱ ᱛᱟᱢᱟ᱾ ᱤᱧ ᱞᱮᱠᱟᱱ ᱦᱚᱲ ᱡᱚᱠᱷᱚᱱ ᱥᱩᱨᱭᱟ ᱦᱟᱸᱥᱫᱟ ᱜᱚᱢᱠᱮᱧ ᱴᱷᱤᱠᱟᱹᱭᱮ ᱠᱟᱱᱟ, ᱠᱟᱹᱴᱤᱡ ᱠᱟᱹᱴᱤᱡ ᱦᱚᱲ ᱡᱚᱠᱷᱚᱱ ᱥᱩᱨᱭᱟ ᱦᱟᱸᱥᱫᱟ ᱜᱚᱢᱠᱮ ᱛᱟᱹᱠᱤᱱ ᱠᱚ ᱩᱨᱩᱢᱮᱫ ᱠᱤᱱᱟ, ᱛᱚᱵᱮ ᱟᱢ ᱴᱟᱠᱞᱟ, ᱪᱮ ᱵᱚᱦᱚᱜ ᱨᱮ ᱟᱢᱟᱜ ᱵᱨᱮᱱ ᱠᱚ ᱛᱟᱢ ᱪᱟᱵᱟᱭᱮᱱᱟ? ᱦᱚᱲ ᱪᱤᱱᱦᱟᱹᱣ ᱨᱮᱱᱟᱜ ᱢᱤᱫᱴᱟᱝ ᱥᱚᱠᱛᱤ ᱛᱟᱢ ᱟᱫ ᱮᱱᱟ᱾ ᱛᱮᱦᱮᱧ ᱟᱢᱮᱢ ᱢᱮᱱᱮᱜᱼᱟ, ᱩᱱᱤ ᱱᱚᱨᱮᱱᱫᱨᱚ ᱢᱳᱫᱤ ᱡᱩᱫᱤ ᱢᱮᱱ ᱠᱮ ᱠᱷᱟᱱ, ᱠᱚᱱ ᱦᱮ ᱫᱤᱥᱚᱢ ᱜᱩᱨᱩ, ᱠᱚᱱ ᱦᱮ ᱨᱮ, ᱚᱱᱠᱟ ᱢᱮᱱ ᱠᱮ ᱠᱷᱟᱱ ᱪᱮᱫ ᱜᱟᱱ ᱠᱚᱜᱼᱟ? ᱛᱮᱦᱮᱧ ᱩᱱᱟᱹᱜ ᱪᱮᱛᱟᱱ ᱠᱷᱚᱱ ᱟᱬᱜᱚ ᱠᱟᱛᱮ ᱡᱚᱠᱷᱚᱱ ᱫᱤᱥᱚᱢ ᱜᱩᱨᱩ ᱜᱚᱢᱠᱮ ᱛᱟᱹᱠᱤᱱᱟᱜ ᱜᱚᱡ ᱦᱚᱲᱢᱚ ᱨᱮ ᱡᱮᱢᱚᱱ ᱥᱮᱴᱮᱨ ᱠᱟᱛᱮ ᱫᱩᱠᱠᱤᱱ ᱥᱚᱫᱚᱨ ᱥᱟᱢᱟᱝ ᱠᱮᱜᱼᱟ, ᱚᱱᱟ ᱟᱠᱚᱣᱟᱜ ᱯᱚᱨᱤᱵᱟᱨ ᱨᱮ, ᱚᱱᱟ ᱟᱠᱚᱣᱟᱜ ᱵᱚᱝᱥᱚ ᱨᱮ, ᱛᱚᱵᱮ ᱛᱮᱦᱮᱧ ᱱᱩᱭ ᱛᱟᱵᱚᱱ ᱧᱮᱞᱮ ᱯᱮ, ᱱᱩᱭ ᱪᱮᱫ ᱮ ᱢᱮᱱᱮᱫᱼᱟ? ᱱᱩᱭ ᱴᱟᱠᱞᱟ᱾ ᱟᱹᱰᱤ ᱫᱩᱠ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱛᱮᱦᱮᱧ ᱟᱯᱱᱟᱨ ᱦᱚᱲ ᱡᱚᱠᱷᱚᱱ ᱵᱟᱭ ᱪᱤᱱᱦᱟᱹᱣ ᱠᱟᱱᱟ, ᱟᱵᱚ ᱜᱟᱛᱟᱠ ᱨᱤᱱᱤᱡ ᱦᱚᱲ ᱡᱚᱠᱷᱚᱱ ᱵᱟᱭ ᱪᱤᱱᱦᱟᱹᱣ ᱠᱟᱱᱟ, ᱮᱱᱠᱷᱟᱱ ᱱᱩᱭ ᱴᱟᱠᱞᱟ ᱦᱤᱡᱩᱜ ᱠᱟᱱ ᱫᱤᱱ ᱨᱮ ᱪᱮᱫ ᱟᱵᱚᱣᱟᱜ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ ᱞᱟᱹᱲᱦᱟᱹᱭᱟ? ᱱᱩᱭ ᱫᱚ ᱵᱟᱝᱟ, ᱟᱡᱟᱜ ᱞᱟᱡ ᱞᱟᱹᱜᱤᱫ, ᱟᱡᱟᱜ ᱯᱚᱨᱤᱵᱟᱨ ᱞᱟᱹᱜᱤᱫ ᱜᱮ, ᱟᱡ ᱥᱩᱢᱩᱝ ᱞᱟᱹᱜᱤᱫ ᱜᱮ᱾ ᱠᱷᱟᱹᱞᱤ ᱢᱟᱲᱟᱝ ᱫᱚ ᱴᱟᱠᱟ ᱠᱚ ᱪᱟᱯᱟᱫᱟ, ᱯᱩᱭᱥᱟᱹ ᱠᱚ ᱪᱟᱯᱟᱫᱟ, ᱦᱚᱲ ᱠᱚ ᱞᱚᱵᱷᱟ ᱦᱚᱪᱚ ᱞᱟᱹᱜᱤᱫ᱾ ᱢᱤᱫ ᱠᱚ ᱫᱟᱲᱮ ᱞᱮᱱᱠᱷᱟᱱ ᱟᱫᱚ ᱵᱟᱭ ᱪᱤᱱᱦᱟᱹᱣ ᱢᱮᱭᱟ, ᱟᱫᱚ ᱵᱟᱭ ᱯᱩᱪᱷᱟᱹᱣ ᱢᱮᱭᱟ, ᱞᱟᱛ ᱢᱟᱨ ᱠᱮ ᱪᱷᱳᱲ ᱫᱮᱜᱟ᱾ ᱥᱩᱨᱭᱟ ᱦᱟᱸᱥᱫᱟ ᱫᱚ ᱚᱠᱚᱭ ᱠᱟᱱᱟ ᱢᱮᱱᱛᱮ ᱡᱚᱛᱚ ᱠᱚ ᱩᱨᱩᱢ ᱠᱮᱫᱮᱭᱟ, ᱡᱚᱛᱚ ᱠᱚ ᱴᱷᱤᱠᱟᱹ ᱠᱮᱫᱮᱭᱟ, ᱢᱮᱱᱠᱷᱟᱱ ᱱᱩᱭ ᱴᱟᱠᱞᱟ ᱵᱟᱭ ᱴᱷᱤᱠᱟᱹᱭ ᱠᱟᱱᱟ, ᱵᱟᱭ ᱩᱨᱩᱢᱮ ᱠᱟᱱᱟ᱾ ᱪᱮᱫᱟᱜ? ᱪᱮᱫ ᱠᱷᱟᱹᱛᱤᱨ ᱱᱩᱭ ᱴᱟᱠᱞᱟ ᱥᱩᱨᱭᱟ ᱦᱟᱸᱥᱫᱟ ᱜᱚᱢᱠᱮ ᱛᱟᱹᱠᱤᱱ ᱵᱟᱠᱚ ᱩᱨᱩᱢᱮᱫ ᱠᱤᱱᱟ, ᱱᱩᱠᱩ ᱴᱟᱠᱞᱟ? ᱛᱚᱵᱮ ᱤᱧ ᱫᱚ ᱱᱚᱣᱟ ᱜᱤᱧ ᱢᱮᱱᱟ, ᱱᱚᱣᱟ ᱫᱚ ᱦᱩᱭᱩᱜ ᱠᱟᱱᱟ, ᱱᱚᱣᱟ ᱵᱟᱝ ᱩᱨᱩᱢ ᱵᱟᱝ ᱪᱤᱱᱦᱟᱹᱣ ᱨᱮᱱᱟᱜ ᱠᱟᱨᱚᱱ ᱫᱚ ᱦᱩᱭᱩᱜ ᱠᱟᱱᱟ, ᱢᱤᱫᱴᱟᱝ ᱯᱟᱨᱴᱤ ᱨᱮᱱᱟᱜ ᱚᱦᱚᱝᱠᱟᱨ ᱛᱮ ᱟᱸᱫᱷᱟ ᱟᱠᱟᱱ ᱦᱚᱲ ᱠᱚᱫᱚ ᱵᱟᱠᱚ ᱴᱷᱤᱠᱟᱹ ᱠᱚᱣᱟ, ᱵᱟᱠᱚ ᱩᱨᱩᱢ ᱠᱚᱣᱟ᱾ ᱛᱚᱵᱮ ᱤᱧ ᱫᱚ ᱱᱚᱣᱟ ᱜᱤᱧ ᱱᱮᱦᱚᱨᱚᱜ ᱛᱟᱵᱚᱱᱟ, ᱡᱟᱦᱟᱸ ᱮᱨᱤᱭᱟ ᱨᱮ ᱱᱩᱭ ᱴᱟᱠᱞᱟ ᱵᱷᱳᱴ ᱨᱮ ᱮᱢ ᱠᱟᱛᱮ ᱪᱚᱴ ᱛᱮᱯᱮ ᱦᱚᱴᱚᱨ ᱨᱟᱠᱟᱵ ᱟᱠᱟᱫᱮᱭᱟ ᱱᱩᱭ ᱴᱟᱠᱞᱟ, ᱛᱚᱵᱮ ᱦᱤᱡᱩᱜ ᱠᱟᱱ ᱚᱠᱛᱚ ᱨᱮᱫᱚ ᱟᱯᱮ ᱦᱚᱸ ᱵᱟᱭ ᱪᱤᱱᱦᱟᱹᱣ ᱯᱮᱭᱟ, ᱵᱟᱭ ᱪᱤᱱᱦᱟᱹᱣ ᱯᱮ ᱛᱟᱵᱚᱱᱟ᱾ ᱚᱱᱟᱛᱤᱧ ᱢᱮᱱᱮᱜᱼᱟ, ᱱᱩᱭ ᱫᱚ ᱦᱤᱡᱩᱜ ᱠᱟᱱ ᱫᱤᱱ ᱨᱮᱫᱚ ᱣᱟᱨᱰ ᱢᱮᱢᱵᱟᱨ ᱨᱤᱱᱤᱡ ᱡᱳᱜᱽᱭᱚᱛᱟ ᱦᱚᱲ ᱦᱚᱸ ᱟᱞᱚ ᱦᱩᱭᱩᱜ ᱞᱮᱠᱟᱱ ᱟᱯᱮ ᱩᱭᱦᱟᱹᱨ ᱠᱟᱭ ᱛᱟᱵᱚᱱ ᱯᱮ᱾ ᱣᱟᱨᱰ ᱢᱮᱢᱵᱟᱨ ᱨᱮ ᱛᱤᱸᱜᱩ ᱨᱮᱦᱚᱸᱭ ᱵᱷᱳᱴ ᱟᱞᱚᱯᱮ ᱮᱢᱟᱭᱟ ᱟᱨ ᱟᱞᱚᱯᱮ ᱫᱟᱲᱮᱭᱟᱭᱟ᱾ ᱡᱩᱫᱤ ᱯᱮ ᱫᱟᱲᱮᱭᱟᱭᱟ, ᱮᱱᱠᱷᱟᱱ ᱟᱯᱮ ᱦᱚᱸ ᱵᱟᱭ ᱪᱤᱱᱦᱟᱹᱣ ᱯᱮᱭᱟ᱾ ᱡᱟᱦᱟᱸ ᱫᱚ ᱟᱵᱚ ᱟᱹᱫᱤᱵᱟᱹᱥᱤ ᱦᱚᱲ ᱦᱚᱯᱚᱱ ᱞᱟᱹᱜᱤᱫ, ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱟᱵᱚ ᱵᱤᱨ ᱵᱟᱱᱴᱟ ᱠᱚ ᱞᱟᱹᱜᱤᱫ, ᱡᱟᱦᱟᱸ ᱫᱚ ᱛᱤᱱᱟᱹᱜ ᱫᱟᱢᱟᱱ ᱫᱟᱢᱟᱱ ᱠᱟᱛᱷᱟ ᱠᱤᱱ ᱨᱚᱲ ᱞᱮᱜᱼᱟ ᱵᱚᱸᱜᱟ ᱛᱟᱞᱮᱱ ᱥᱩᱨᱭᱟ ᱦᱟᱸᱥᱫᱟ ᱜᱚᱢᱠᱮ ᱛᱟᱹᱠᱤᱱ᱾ ᱴᱩᱣᱟᱹᱨ ᱱᱟᱪᱟᱨ ᱜᱤᱫᱽᱨᱟᱹ ᱦᱟᱸᱰᱮ ᱱᱟᱰᱮ ᱠᱷᱚᱱ ᱡᱟ ᱡᱚᱵᱽᱨᱟ ᱞᱮᱠᱟ ᱠᱤᱱ ᱦᱟᱹᱨ ᱦᱟᱞᱟᱝ ᱥᱟᱵ ᱥᱟᱢᱴᱟᱣ ᱟᱹᱜᱩ ᱟᱠᱟᱫ ᱠᱚᱣᱟ, ᱡᱟᱦᱟᱸ ᱫᱚ ᱟᱹᱠᱤᱱᱟᱜ ᱥᱠᱩᱞ ᱨᱮᱠᱤᱱ ᱯᱟᱲᱦᱟᱣ ᱦᱚᱪᱚᱭᱮᱫ ᱠᱚᱣᱟ᱾ ᱢᱤᱫᱴᱟᱝ ᱜᱚᱨᱵ ᱨᱮᱱᱟᱜ ᱠᱟᱛᱷᱟ ᱠᱟᱱᱟ᱾ ᱛᱚᱵᱮ ᱛᱮᱦᱮᱧ ᱱᱩᱭ ᱴᱟᱠᱞᱟᱦᱟᱜ ᱵᱚᱦᱚᱜ ᱨᱮ ᱟᱵᱚ ᱟᱹᱫᱤᱵᱟᱹᱥᱤ ᱦᱚᱲ ᱦᱚᱯᱚᱱ ᱞᱟᱹᱜᱤᱫ ᱫᱩᱞᱟᱹᱲ ᱟᱨ ᱟᱵᱚᱣᱟᱜ ᱢᱟᱱ ᱥᱚᱱᱢᱟᱱ ᱞᱟᱹᱜᱤᱫ, ᱟᱵᱚᱣᱟᱜ ᱤᱡᱽᱡᱚᱛ ᱞᱟᱹᱜᱤᱫ, ᱟᱵᱚᱣᱟᱜ ᱢᱟᱹᱱᱢᱤ ᱨᱮᱱᱟᱜ, ᱟᱵᱚ ᱦᱚᱲ ᱦᱚᱯᱚᱱᱟᱜ ᱡᱟᱦᱟᱸ ᱩᱯᱨᱩᱢ ᱢᱮᱱᱟᱜᱼᱟ ᱯᱤᱞᱪᱩ ᱜᱟᱲᱟ ᱨᱮᱱᱟᱜ, ᱱᱚᱣᱟ ᱫᱚ ᱱᱩᱠᱤᱱ ᱴᱟᱠᱞᱟᱦᱟᱜ ᱵᱚᱦᱚᱜ ᱨᱮ ᱵᱩᱫᱽᱫᱷᱤ ᱵᱟᱹᱱᱩᱜ ᱟᱠᱟᱫᱟ᱾ ᱛᱚᱵᱮ ᱤᱧ ᱫᱩᱧ ᱢᱮᱱᱟ, ᱱᱩᱭ ᱴᱟᱠᱞᱟ ᱴᱷᱤᱠᱟᱹ ᱠᱟᱭ ᱛᱟᱵᱚᱱ ᱯᱮ, ᱟᱡ ᱜᱮᱥᱮ ᱥᱩᱨᱭᱟ ᱦᱟᱸᱥᱫᱟ ᱜᱚᱢᱠᱮ ᱛᱟᱹᱠᱤᱱ ᱵᱟᱭ ᱪᱤᱱᱦᱟᱹᱣᱮ ᱠᱟᱱᱟ᱾ ᱥᱩᱨᱭᱟ ᱦᱟᱸᱥᱫᱟ ᱱᱩᱭ ᱴᱟᱠᱞᱟ ᱜᱮᱥᱮ ᱵᱟᱭ ᱪᱤᱱᱦᱟᱹᱣᱮ ᱠᱟᱱᱟ᱾ ᱛᱚᱵᱮ ᱟᱯᱮ ᱫᱚ ᱡᱚᱛᱚ ᱴᱷᱤᱠᱟᱹ ᱠᱟᱭ ᱛᱟᱵᱚᱱ ᱯᱮ᱾ ᱡᱟᱦᱟᱸ ᱮᱨᱤᱭᱟ ᱨᱮ ᱱᱩᱭ ᱴᱟᱠᱞᱟ ᱯᱮ ᱫᱟᱲᱮ ᱟᱠᱟᱫᱮ ᱛᱟᱵᱚᱱᱟ, ᱱᱩᱭ ᱴᱟᱠᱞᱟ ᱟᱡᱟᱜ ᱪᱚᱴ ᱵᱚᱦᱚᱜ ᱨᱮ ᱫᱮᱡ ᱠᱟᱛᱮ ᱮᱱᱮᱡ ᱛᱟᱵᱚᱱ ᱯᱮ᱾ ᱱᱩᱭ ᱴᱟᱠᱞᱟ ᱦᱟᱜ ᱵᱚᱦᱚᱜ ᱨᱮ ᱡᱟᱦᱟᱸᱭ ᱡᱟᱦᱟᱸᱭ ᱠᱚ ᱵᱷᱳᱴ ᱯᱮ ᱮᱢ ᱟᱠᱟᱫ ᱛᱟᱵᱚᱱᱟ, ᱵᱷᱳᱴ ᱮᱢ ᱠᱟᱛᱮ ᱱᱩᱭ ᱯᱮ ᱫᱟᱲᱮ ᱟᱠᱟᱫᱮ ᱛᱟᱵᱚᱱᱟ, ᱛᱚᱵᱮ ᱛᱮᱦᱮᱧ ᱱᱩᱭ ᱴᱟᱠᱞᱟ ᱦᱟᱜ ᱵᱚᱦᱚᱜ ᱨᱮ ᱪᱮᱫ ᱞᱮᱠᱟ ᱵᱩᱫᱷᱤ ᱧᱮᱞᱚᱜ ᱠᱟᱱᱟ᱾ ᱟᱵᱚᱭᱤᱡ ᱦᱚᱲ ᱦᱚᱯᱚᱱ ᱠᱟᱱᱟᱭ, ᱟᱵᱚᱭᱤᱡ ᱡᱟᱦᱟᱸ ᱯᱤᱞᱪᱩ ᱜᱟᱲᱟ ᱠᱟᱱᱟᱭ, ᱡᱟᱦᱟᱸᱭ ᱟᱹᱫᱤᱵᱟᱹᱥᱤ ᱦᱚᱲ ᱦᱚᱯᱚᱱ ᱞᱟᱹᱜᱤᱫ ᱟᱣᱟᱡᱽ ᱮ ᱨᱟᱠᱟᱵᱮᱫ ᱛᱟᱦᱮᱸᱫ, ᱟᱵᱚ ᱢᱟᱹᱡᱷᱤ ᱛᱷᱟᱱ ᱞᱟᱹᱜᱤᱫ ᱡᱟᱦᱟᱸ ᱠᱟᱛᱷᱟᱭ ᱞᱟᱹᱭᱮᱫ ᱛᱟᱦᱮᱸᱫ, ᱛᱚᱵᱮ ᱱᱩᱭ ᱴᱟᱠᱞᱟ ᱵᱚᱦᱚᱜ ᱨᱮᱫᱚ ᱤᱱᱟᱹ ᱦᱚᱸ ᱵᱟᱹᱱᱩᱜᱼᱟ᱾ ᱛᱚᱵᱮ ᱤᱧ ᱫᱩᱧ ᱢᱮᱱᱟ, ᱱᱩᱭ ᱴᱟᱠᱞᱟ ᱫᱚ ᱥᱟᱹᱨᱤᱜᱮ ᱟᱵᱚ ᱡᱟᱹᱛ ᱨᱤᱱᱤᱡ ᱠᱟᱱᱟᱭ ᱪᱮ ᱵᱟᱝ ᱠᱟᱱᱟᱭ, ᱟᱵᱚ ᱥᱟᱱᱛᱟᱲ ᱠᱟᱱᱟᱭ ᱪᱮ ᱵᱟᱝ ᱠᱟᱱᱟᱭ, ᱤᱧ ᱦᱚᱸ ᱵᱚᱦᱚᱜ ᱠᱚ ᱛᱟᱞᱵᱤᱡ ᱜᱤᱧ ᱵᱩᱡᱷᱟᱹᱣ ᱜᱚᱫ ᱠᱮᱫᱟ ᱱᱩᱭᱟᱜ ᱠᱟᱛᱷᱟ ᱠᱚ ᱟᱸᱡᱚᱢ ᱵᱟᱲᱟ ᱠᱟᱛᱮ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚ ᱡᱚᱛᱚ ᱠᱚ ᱪᱤᱱᱦᱟᱹᱣ ᱠᱮᱫᱮᱭᱟ, ᱡᱚᱛᱚ ᱠᱚ ᱵᱟᱲᱟᱭ ᱠᱮᱫᱮᱭᱟ, ᱢᱮᱱᱠᱷᱟᱱ ᱱᱩᱭ ᱴᱟᱠᱞᱟ ᱦᱟᱜ ᱢᱮᱫ ᱨᱮ ᱪᱮᱫ ᱫᱷᱩᱲᱤ ᱞᱟᱴᱷᱟ ᱟᱠᱟᱱᱟ? ᱪᱮ ᱩᱱᱠᱩ ᱮᱴᱟᱜ ᱡᱟᱹᱛ ᱠᱚᱣᱟᱜ ᱡᱟᱦᱟᱱᱟᱜ ᱪᱮᱫ ᱠᱚ ᱛᱟᱹᱯᱩᱜ ᱟᱠᱟᱫᱮᱭᱟ ᱢᱮᱫ ᱨᱮ? ᱟᱹᱰᱤ ᱦᱟᱦᱟᱲᱟ ᱨᱮᱱᱟᱜ ᱠᱟᱛᱷᱟ᱾ ᱛᱚᱵᱮ ᱤᱫᱤ ᱥᱟᱢᱚᱲᱤ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸᱭ ᱜᱮ ᱡᱟᱦᱟᱸ ᱯᱟᱨᱴᱤ ᱨᱮᱵᱚ ᱛᱟᱦᱮᱱ, ᱯᱟᱨᱴᱤ ᱨᱮᱱᱟᱜ ᱨᱟᱯᱟᱪᱟᱜ ᱫᱚ ᱚᱱᱟ ᱯᱟᱨᱴᱤ ᱦᱤᱥᱟᱹᱵ ᱜᱮᱵᱚ ᱜᱟᱞᱢᱟᱨᱟᱣᱟ᱾ ᱛᱚᱵᱮ ᱛᱮᱦᱮᱧ ᱡᱩᱫᱤ ᱴᱟᱴᱠᱟ ᱜᱮ, ᱟᱪᱠᱟ ᱜᱮ ᱡᱟᱦᱟᱸ ᱵᱤᱯᱚᱫ ᱫᱟᱨᱟᱭᱟ, ᱵᱤᱯᱚᱫ ᱦᱤᱡᱩᱜᱼᱟ, ᱱᱚᱝᱠᱟ ᱟᱵᱚ ᱠᱚ ᱢᱤᱢᱤᱫᱴᱟᱝ ᱛᱮᱠᱚ ᱢᱩᱪᱟᱹᱫ ᱵᱚᱱᱟ, ᱛᱚᱵᱮ ᱱᱚᱝᱠᱟᱱᱟᱜ ᱛᱟᱠ ᱨᱮᱫᱚ ᱯᱟᱨᱴᱤ ᱨᱮᱱᱟᱜ ᱦᱤᱥᱟᱹᱵ ᱛᱮᱫᱚ ᱵᱟᱝᱟ, ᱯᱤᱞᱪᱩ ᱦᱚᱯᱚᱱ ᱠᱟᱱᱟ ᱵᱚ ᱢᱮᱱᱛᱮ, ᱯᱤᱞᱪᱩ ᱜᱟᱬᱟ ᱠᱟᱱᱟ ᱵᱚ ᱢᱮᱱᱛᱮ, ᱟᱵᱚ ᱥᱟᱱᱛᱟᱲ ᱦᱚᱯᱚᱱ ᱠᱟᱱᱟ ᱵᱚ ᱢᱮᱱᱛᱮ, ᱱᱚᱣᱟ ᱨᱮᱱᱟᱜ ᱥᱟᱹᱜᱟᱹᱭ ᱛᱮᱜᱮ ᱵᱚ ᱧᱮᱯᱮᱞ ᱢᱟ᱾ ᱢᱟᱲᱟᱝ ᱵᱷᱤᱰᱤᱭᱳ ᱠᱚᱨᱮ ᱦᱚᱸᱧ ᱢᱮᱱ ᱟᱠᱟᱫ ᱟᱨ ᱱᱤᱛᱚᱜ ᱦᱚᱸᱧ ᱢᱮᱱᱮᱫ ᱛᱟᱵᱚᱱᱟ᱾ ᱛᱚᱵᱮ ᱯᱟᱨᱴᱤ ᱨᱮᱱᱟᱜ ᱚᱦᱚᱝᱠᱟᱨ ᱛᱮ ᱟᱞᱚᱯᱮ ᱪᱟᱞᱟᱜ ᱛᱟᱵᱚᱱᱟ᱾ ᱟᱨ ᱱᱩᱠᱩ ᱱᱮᱛᱟ, ᱡᱟᱦᱟᱸ ᱱᱩᱭ ᱴᱟᱠᱞᱟ, ᱱᱩᱠᱩ ᱫᱚ ᱵᱷᱚᱨᱥᱟ ᱵᱟᱹᱱᱩᱜ ᱟᱠᱟᱫ᱾ ᱱᱚᱣᱟ ᱯᱟᱨᱴᱤ ᱠᱷᱚᱱ ᱦᱚᱸ ᱮᱴᱟᱜ ᱯᱟᱨᱴᱤ ᱠᱚ ᱴᱩᱰᱟᱹᱝ ᱫᱟᱲᱮᱭᱟᱜᱼᱟ᱾ ᱛᱚᱵᱮ ᱟᱞᱚᱯᱮ ᱯᱟᱹᱛᱭᱟᱹᱜ ᱛᱟᱵᱚᱱᱟ ᱡᱮ ᱢᱤᱫᱴᱟᱝ ᱫᱟᱨᱮ ᱨᱚᱦᱚᱭ ᱟᱠᱟᱱ ᱞᱮᱠᱟ ᱢᱤᱫᱴᱷᱮᱱ ᱜᱮ ᱛᱟᱦᱮᱱᱟ᱾ ᱱᱚᱣᱟ ᱫᱚ ᱵᱟᱝᱟ᱾ ᱰᱟᱹᱨ ᱴᱮᱸᱜᱚᱡ ᱠᱟᱛᱮ ᱮᱴᱟᱜ ᱨᱮ ᱨᱚᱦᱚᱭ ᱠᱟᱛᱮ ᱦᱚᱸ ᱡᱤᱣᱤᱫᱚᱜᱼᱟ ᱱᱩᱭ ᱴᱟᱠᱞᱟ ᱞᱮᱠᱟᱱ ᱦᱚᱲ ᱫᱚ᱾ ᱡᱟᱦᱟᱸᱭ ᱢᱤᱫᱴᱟᱝ ᱯᱟᱨᱴᱤ ᱨᱮ ᱱᱮᱛᱟ ᱢᱮᱱᱟᱜ ᱟᱠᱟᱫ ᱠᱚ ᱱᱩᱭ ᱴᱟᱠᱞᱟ ᱞᱮᱠᱟᱱ ᱠᱚ, ᱱᱩᱠᱩ ᱪᱮᱛᱟᱱ ᱨᱮ ᱵᱷᱚᱨᱥᱟ ᱟᱞᱚᱯᱮ ᱫᱚᱦᱚᱭᱟ ᱡᱮ ᱱᱩᱭ ᱱᱚᱣᱟ ᱯᱟᱨᱴᱤ ᱨᱮᱜᱮ ᱛᱟᱦᱮᱸ ᱛᱷᱤᱨᱚᱜᱼᱟ ᱢᱮᱱᱛᱮ᱾ ᱱᱩᱠᱩ ᱫᱚ ᱩᱪᱟᱹᱲ ᱱᱟᱪᱟᱲᱚᱜ ᱟᱠᱚ ᱢᱤᱫᱴᱟᱝ ᱫᱟᱨᱮ ᱨᱮᱱ ᱴᱩᱰᱟᱹᱝ ᱛᱤᱡᱩ ᱞᱮᱠᱟ᱾ ᱛᱚᱵᱮ ᱫᱤᱥᱚᱢ ᱦᱩᱰᱤᱧ ᱢᱟᱨᱟᱝ ᱵᱚᱭᱦᱟ ᱢᱤᱥᱤ ᱠᱚ, ᱞᱮᱛᱟᱲᱤᱧ ᱱᱮᱦᱚᱨᱚᱜᱼᱟ, ᱞᱮᱛᱟᱲᱤᱧ ᱨᱚᱯᱚᱲ ᱛᱟᱵᱚᱱᱟ, ᱞᱮᱛᱟᱲᱤᱧ ᱵᱤᱱᱛᱤᱭᱮᱫ ᱛᱟᱵᱚᱱᱟ ᱡᱮ ᱡᱟᱦᱟᱸᱭ ᱜᱮ ᱯᱟᱨᱴᱤ ᱨᱮᱵᱚ ᱥᱚᱜᱮ ᱟᱠᱟᱱ, ᱥᱩᱸᱫᱩᱡ ᱟᱠᱟᱱ, ᱯᱟᱨᱴᱤ ᱨᱮᱱᱟᱜ ᱠᱟᱛᱷᱟ ᱫᱚ ᱯᱟᱨᱴᱤ ᱦᱤᱥᱟᱹᱵ ᱵᱚ ᱨᱚᱯᱚᱲ ᱢᱟ᱾ ᱛᱚᱵᱮ ᱜᱚᱡ ᱜᱚᱯᱚᱡ ᱫᱷᱟᱹᱨᱤᱡ ᱫᱚ ᱵᱟᱝ, ᱟᱨ ᱡᱩᱫᱤ ᱡᱟᱦᱟᱸ ᱜᱮ, ᱡᱟᱦᱟᱸᱭ ᱥᱟᱢᱟᱝ ᱨᱮ, ᱡᱟᱦᱟᱸᱭ ᱦᱚᱛᱮ ᱛᱮ ᱱᱚᱝᱠᱟ ᱮᱴᱠᱮᱴᱚᱬᱮ ᱥᱟᱢᱟᱝᱚᱜ ᱠᱟᱱᱟ, ᱛᱚᱵᱮ ᱯᱟᱨᱴᱤ ᱨᱮᱱᱟᱜ ᱟᱫᱷᱟᱨ ᱛᱮᱫᱚ ᱵᱟᱝ, ᱯᱤᱞᱪᱩ ᱜᱟᱬᱟ ᱢᱤᱫᱴᱟᱝ ᱥᱟᱶᱛᱟ ᱨᱤᱱᱤᱡ, ᱢᱤᱫᱴᱟᱝ ᱥᱚᱢᱟᱡᱽ ᱨᱤᱱᱤᱡ, ᱢᱤᱫᱴᱟᱝ ᱟᱵᱚ ᱥᱟᱱᱛᱟᱲ ᱜᱟᱛᱟᱠ ᱨᱤᱱᱤᱡ ᱢᱚᱱᱮ ᱠᱟᱛᱮ ᱜᱮ ᱫᱮ ᱮᱴᱟᱜ ᱯᱟᱨᱴᱤ ᱨᱤᱱᱤᱡ ᱦᱚᱲᱮ ᱦᱩᱭ ᱠᱚᱜ ᱨᱮᱦᱚᱸ ᱫᱮᱵᱚᱱ ᱚᱣᱟᱨᱮᱭᱟ, ᱫᱮᱵᱚᱱ ᱫᱩᱜ ᱟᱭᱟ, ᱫᱮᱵᱚᱱ ᱵᱟᱧᱪᱟᱣᱮᱭᱟ᱾ ᱱᱚᱣᱟ ᱜᱤᱧ ᱢᱮᱱ ᱛᱟᱵᱚᱱᱟ, ᱱᱚᱣᱟ ᱜᱤᱧ ᱱᱮᱦᱚᱨᱚᱜ ᱛᱟᱵᱚᱱᱟ᱾ ᱟᱨ ᱡᱟᱦᱟᱸ ᱠᱚᱨᱮ ᱡᱩᱫᱤ ᱱᱚᱝᱠᱟ ᱜᱮ ᱱᱮᱭᱟᱨ ᱩᱯᱚᱨ ᱨᱟᱯᱟᱪᱟᱜ ᱦᱩᱭᱩᱜᱼᱟ, ᱛᱟᱯᱟᱢ ᱟᱹᱠᱤᱱ ᱵᱟᱨ ᱦᱚᱲ, ᱚᱱᱟ ᱠᱚᱨᱮ ᱫᱚ ᱵᱷᱤᱰᱤᱭᱳ ᱵᱟᱹᱜᱤ ᱠᱟᱛᱮ ᱩᱱᱠᱤᱱ ᱦᱚᱲ ᱫᱚ ᱵᱟᱧᱪᱟᱣ ᱠᱤᱱ ᱯᱮ, ᱩᱱᱠᱤᱱ ᱦᱚᱲ ᱫᱚ ᱫᱩᱜ ᱠᱤᱱ ᱯᱮ᱾ ᱛᱤᱱᱟᱹᱜ ᱜᱟᱱ ᱪᱚ ᱱᱚᱝᱠᱟ ᱜᱮ ᱵᱷᱤᱰᱤᱭᱳ ᱠᱚ ᱧᱮᱞᱚᱜ ᱠᱟᱱᱟ, ᱠᱷᱟᱹᱞᱤ ᱠᱚ ᱠᱮᱢᱨᱟ ᱠᱟᱜ ᱠᱟᱱᱟ᱾ ᱠᱮᱢᱨᱟᱭᱮᱫᱼᱟ ᱠᱚ, ᱚᱠᱟᱨᱮ ᱫᱟᱞᱮ ᱠᱟᱱᱟᱭ, ᱚᱠᱟᱨᱮ ᱛᱚᱞᱮ ᱠᱟᱱᱟ ᱠᱚ, ᱟᱹᱰᱤ ᱦᱚᱲ ᱛᱮᱠᱚ ᱫᱟᱞᱮ ᱠᱟᱱᱟ, ᱩᱱ ᱡᱚᱦᱚᱜ ᱫᱚ ᱠᱮᱢᱨᱟ ᱜᱮᱠᱚ ᱪᱩᱴᱟᱹᱜᱚᱜ ᱠᱟᱱ ᱛᱟᱵᱚᱱᱟ᱾ ᱱᱚᱣᱟ ᱫᱩᱠ ᱤᱧ ᱵᱩᱡᱷᱟᱹᱣ ᱛᱟᱵᱚᱱᱟ᱾ ᱛᱚᱵᱮ ᱠᱮᱢᱨᱟ ᱵᱟᱹᱜᱤ ᱠᱟᱛᱮ ᱡᱩᱫᱤ ᱚᱸᱰᱮᱢ ᱵᱩᱡᱷᱟᱹᱣ ᱠᱚᱣᱟ, ᱚᱸᱰᱮᱢ ᱢᱟᱱᱟ ᱠᱚᱣᱟ, ᱚᱸᱰᱮᱢ ᱫᱩᱜ ᱠᱤᱱᱟ, ᱮᱱᱠᱷᱟᱱ ᱢᱟ ᱴᱷᱤᱠᱚᱜ ᱜᱮᱭᱟ᱾ ᱡᱩᱫᱤ ᱛᱟᱯᱟᱢ ᱛᱟᱯᱟᱢ ᱛᱮᱠᱤᱱ ᱜᱚᱡ ᱮᱱᱟ, ᱟᱢᱮᱢ ᱠᱮᱢᱨᱟᱭᱮᱫ ᱜᱮᱭᱟ, ᱛᱟᱭᱚᱢ ᱫᱚ ᱪᱮᱫ ᱵᱚ ᱢᱮᱱᱟ? "ᱤᱥᱠᱳ ᱱᱭᱟᱭ ᱢᱤᱞᱱᱟ ᱪᱟᱦᱤᱭᱮ, ᱤᱥᱠᱳ ᱱᱭᱟᱭ ᱢᱤᱞᱱᱟ ᱪᱟᱦᱤᱭᱮ", ᱚᱱᱠᱟ ᱵᱚ ᱢᱮᱱᱟ᱾ ᱛᱚᱵᱮ ᱛᱮᱦᱮᱧ ᱟᱵᱚ ᱠᱮᱢᱨᱟᱭᱮᱫᱼᱟ ᱵᱚ, ᱠᱮᱢᱨᱟ ᱠᱷᱚᱱ ᱵᱟᱹᱲᱛᱤ ᱫᱚᱨᱠᱟᱨ ᱢᱮᱱᱟᱜᱼᱟ ᱡᱮ ᱚᱸᱰᱮ ᱡᱟᱦᱟᱸᱭ ᱛᱟᱯᱟᱢ ᱠᱟᱱᱟ ᱠᱤᱱ, ᱚᱸᱰᱮ ᱜᱚᱯᱚᱡ ᱠᱟᱱᱟ ᱠᱤᱱ, ᱩᱱᱠᱤᱱ ᱵᱟᱧᱪᱟᱣ ᱢᱟᱲᱟᱝ᱾ ᱟᱨ ᱜᱚᱡ ᱠᱟᱛᱮ ᱫᱚ ᱱᱮᱭᱟᱭ ᱵᱚ ᱠᱷᱚᱡᱚᱜ ᱨᱮᱦᱚᱸ ᱱᱮᱭᱟᱭ ᱵᱟᱵᱚ ᱧᱟᱢ ᱫᱟᱲᱮᱭᱟᱜᱼᱟ, ᱟᱨ ᱵᱚ ᱧᱟᱢ ᱨᱮᱦᱚᱸ ᱜᱚᱡ ᱦᱚᱲ ᱵᱟᱵᱚ ᱵᱟᱧᱪᱟᱣ ᱫᱟᱲᱮᱭᱟᱜᱼᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱡᱟᱦᱟᱸ ᱛᱤᱱᱟᱹᱜ ᱯᱷੌᱡᱤ ᱮᱱᱠᱟᱣᱩᱱᱴᱟᱨ ᱛᱮ ᱡᱟᱦᱟᱸ ᱫᱚ ᱟᱛᱟᱨ ᱜᱚᱡ ᱠᱟᱛᱮ ᱟᱨ ᱠᱚ ᱴᱩᱴᱤ ᱠᱟᱫᱮ, ᱚᱱᱟ ᱨᱮᱱᱟᱜ ᱱᱮᱭᱟᱭ ᱫᱚ ᱡᱚᱨᱩᱨ ᱧᱟᱢ ᱫᱚᱨᱠᱟᱨ ᱠᱟᱱᱟ᱾ ᱪᱷᱩᱴᱟᱹᱜ ᱛᱟᱵᱚᱱ ᱯᱮ, ᱠᱩᱨᱩᱢᱩᱴᱩᱭ ᱛᱟᱵᱚᱱ ᱯᱮ, ᱚᱱᱟ ᱮᱨᱤᱭᱟ ᱠᱚᱨᱮ ᱯᱩᱨᱟᱹ ᱦᱟᱞᱞᱟ ᱢᱚᱪᱟᱭ ᱛᱟᱵᱚᱱ ᱯᱮ᱾ ᱥᱤᱵᱤᱟᱭ ᱡᱟᱸᱪ ᱦᱩᱭᱩᱜ ᱫᱚᱨᱠᱟᱨ, ᱦᱩᱭᱩᱜ ᱫᱚᱨᱠᱟᱨ, ᱟᱨ ᱫᱩᱫᱷ ᱠᱮ ᱫᱩᱫᱷ ᱯᱟᱱᱤ ᱠᱮ ᱯᱟᱱᱤ, ᱚᱱᱟ ᱡᱟᱸᱪ ᱯᱟᱲᱛᱟᱞ ᱦᱩᱭᱩᱜ ᱫᱚᱨᱠᱟᱨ᱾ ᱟᱨ ᱡᱟᱦᱟᱸᱭ ᱠᱟᱱᱟ ᱚᱱᱟ ᱨᱤᱱᱤᱡ ᱜᱩᱱᱮᱜᱟᱨ, ᱩᱱᱤ ᱦᱚᱸ ᱥᱩᱨᱭᱟ ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱚ ᱜᱚᱡ ᱟᱠᱟᱫ ᱠᱤᱱᱟ, ᱚᱱᱠᱟ ᱥᱟᱡᱟ ᱵᱚ ᱮᱢᱟᱭᱟ᱾ ᱥᱚᱨᱠᱟᱨ ᱮᱢᱟᱭᱟ ᱪᱮ ᱵᱟᱝᱟ, ᱟᱵᱚ ᱛᱮᱫ ᱛᱮᱵᱚ ᱮᱢᱟᱭᱟ, ᱟᱵᱚ ᱛᱮᱫ ᱛᱮᱵᱚ ᱮᱢᱟᱭᱟ, ᱟᱵᱚ ᱯᱤᱞᱪᱩ ᱜᱟᱬᱟ ᱦᱚᱲ ᱦᱚᱛᱮ ᱛᱮᱵᱚ ᱮᱢᱟᱭᱟ᱾ ᱩᱱᱤ ᱵᱷᱟᱝ ᱠᱟᱬᱟ ᱡᱟᱦᱟᱸ ᱫᱚ ᱥᱩᱨᱭᱟ ᱦᱟᱸᱥᱫᱟ ᱜᱚᱢᱠᱮ ᱛᱟᱹᱠᱤᱱ ᱤᱫᱤ ᱠᱟᱛᱮ ᱠᱟᱹᱴᱩᱵ ᱮ ᱩᱫᱩᱜ ᱟᱠᱟᱫ ᱪᱮ ᱜᱚᱡ ᱦᱚᱪᱚ ᱟᱠᱟᱫᱮ ᱟᱨ ᱵᱟᱝ ᱮ ᱜᱚᱡ ᱟᱠᱟᱫᱮ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱢᱟ ᱛᱮᱦᱮᱧ ᱤᱧᱟᱹᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱦᱤᱡᱩᱜ ᱛᱟᱵᱚᱱᱟ ᱟᱨ ᱱᱚᱝᱠᱟ ᱜᱮ ᱱᱟᱣᱟ ᱵᱷᱤᱰᱤᱭᱳ ᱨᱮ ᱱᱟᱣᱟ ᱠᱷᱚᱵᱚᱨ, ᱱᱟᱣᱟ ᱵᱤᱪᱟᱹᱨ ᱠᱚ ᱥᱩᱛᱩᱜ ᱥᱟᱶ ᱨᱮ ᱟᱹᱜᱩ ᱠᱟᱛᱮ᱾ ᱛᱚᱵᱮ ᱤᱱᱟᱹ ᱫᱷᱟᱹᱨᱤᱡ ᱵᱤᱫᱟᱹᱭ ᱤᱢᱟᱹᱧ ᱛᱟᱵᱚᱱ ᱯᱮ᱾ ᱦᱤᱡᱩᱜ ᱠᱟᱱ ᱵᱷᱤᱰᱤᱭᱳ ᱨᱮ ᱜᱟᱞᱚᱪ ᱟᱵᱚ, ᱜᱟᱯᱟᱞᱢᱟᱨᱟᱣ ᱟᱵᱚ ᱟᱹᱰᱤᱜᱟᱱ ᱥᱟᱛᱟᱢ ᱤᱫᱤ ᱠᱟᱛᱮ᱾ ᱟᱨ ᱩᱱᱠᱩ ᱠᱩᱭᱴᱩ ᱵᱟᱞᱟ ᱵᱤᱱ ᱵᱚᱥᱛᱚᱨ ᱜᱩᱱᱰᱟ ᱵᱟᱦᱟ ᱯᱷᱟᱨᱟᱢ ᱵᱷᱩᱵᱽᱱᱮᱥᱚᱨ ᱨᱮᱱ, ᱩᱱᱠᱩ ᱦᱚᱸ ᱵᱮᱥ ᱴᱷᱤᱠ ᱵᱚ ᱦᱩᱲᱜᱟᱹᱨ ᱠᱚᱣᱟ ᱱᱟᱦᱟᱜ᱾ ᱟᱨᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱱ ᱛᱟᱵᱚᱱ ᱯᱮ᱾ ᱢᱟ ᱫᱟᱲᱮᱭᱟᱜ ᱯᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟᱣ ᱯᱟᱥᱱᱟᱣ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱥᱩᱨᱭᱟ ᱦᱟᱸᱥᱫᱟ ᱜᱚᱢᱠᱮ ᱛᱟᱹᱠᱤᱱ ᱥᱟᱶᱛᱮ ᱟᱯᱮ ᱥᱟᱱᱟᱢ ᱠᱚᱛᱮ ᱫᱚᱦᱲᱟ ᱛᱮ ᱡᱚᱦᱟᱨ᱾